ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟᱜᱮ ᱛᱮᱦᱮᱧ ᱦᱚᱸ ᱟᱯᱮ ᱠᱚ ᱞᱟᱹᱜᱤᱫ ᱟᱨ ᱢᱤᱫ ᱱᱟᱣᱟ ᱵᱷᱤᱰᱤᱭᱳ ᱟᱹᱜᱩ ᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ, ᱡᱟᱦᱟᱸ ᱪᱮ ᱟᱹᱰᱤ ᱥᱩᱨ ᱫᱤᱱ ᱨᱮᱜᱮ, ᱢᱮᱱᱫᱚ ᱜᱟᱯᱟ ᱢᱮᱭᱟᱝ ᱠᱷᱚᱱ ᱜᱮ ᱱᱟᱜ ᱟᱹᱰᱤᱜᱟᱱ ᱡᱟᱭᱜᱟ ᱨᱮ ᱢᱮᱱᱟᱜ ᱟᱠᱟᱫ ᱯᱨᱳᱜᱨᱟᱢ ᱠᱚ, ᱡᱟᱦᱟᱸ ᱞᱮᱠᱟ ᱥᱤᱨᱯᱟᱹ ᱥᱳᱲᱮ ᱡᱚᱢ ᱟᱨ ᱵᱟᱝ ᱱᱟᱜ ᱛᱟᱵᱚᱱ ᱠᱤᱪᱷᱩ ᱜᱟᱱ ᱡᱟᱭᱜᱟ ᱠᱚᱨᱮ ᱫᱚ ᱵᱷᱩᱡᱽᱱᱤ ᱯᱟᱨᱟᱵᱽ ᱥᱟᱶᱛᱮ ᱥᱟᱠᱟᱢ ᱵᱟᱹᱦᱩ ᱡᱟᱶᱟᱭ ᱵᱟᱯᱞᱟ ᱠᱚ ᱟᱸᱡᱚᱢ ᱟᱠᱟᱫ ᱜᱮᱭᱟ ᱯᱮ, ᱟᱹᱰᱤ ᱧᱩᱛᱩᱢᱟᱱ ᱟᱹᱛᱩ ᱠᱚᱨᱮ ᱜᱮ ᱢᱮᱱᱟᱜ ᱟᱠᱟᱫᱼᱟ᱾ ᱛᱚ ᱞᱟᱹᱭ ᱟᱵᱚᱱ ᱠᱟᱹᱱᱟᱹᱧ ᱛᱤᱥ ᱢᱮᱱᱟᱜ ᱟᱠᱟᱫ ᱟᱨ ᱪᱮᱫ ᱪᱮᱫ ᱯᱨᱳᱜᱨᱟᱢ ᱠᱚ ᱱᱟᱜ ᱛᱟᱦᱮᱱ ᱠᱟᱱᱟ ᱧᱤᱫᱟᱹ ᱟᱸᱜᱟ ᱵᱟᱠᱷᱨᱟ ᱛᱮ, ᱡᱟᱦᱟᱸ ᱞᱮᱠᱟ ᱮᱱᱮᱡ ᱥᱮᱨᱮᱧ ᱠᱚ ᱪᱮ ᱠᱚᱢᱯᱤᱴᱤᱥᱚᱱ ᱰᱨᱟᱢᱟ ᱠᱚ, ᱚᱱᱟ ᱠᱚᱜᱮ ᱱᱟᱜ ᱤᱧ ᱞᱟᱹᱭ ᱟᱵᱚᱱᱟ ᱱᱚᱣᱟ ᱛᱮᱦᱮᱧᱟᱜ ᱵᱷᱤᱰᱤᱭᱳ ᱨᱮᱫᱚ᱾ ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ ᱡᱚᱛᱚ ᱠᱷᱚᱱ ᱢᱟᱲᱟᱝ ᱨᱮᱫᱚᱧ ᱞᱟᱹᱭ ᱟᱯᱮ ᱠᱟᱱᱟ ᱥᱤᱨᱯᱟᱹ ᱥᱳᱲᱮ ᱡᱚᱢ ᱥᱟᱶᱛᱮ ᱥᱤᱸᱜᱟᱹᱲ ᱞᱟᱜᱽᱲᱮ ᱮᱱᱮᱡ ᱦᱮᱯᱨᱟᱣ᱾ ᱛᱟᱹᱨᱤᱠᱷ ᱫᱚ 3 ᱛᱟᱹᱨᱤᱠᱷ 4 ᱢᱟᱥ 2026, ᱟᱹᱛᱩ ᱢᱚᱫᱷᱩᱯᱩᱨ, ᱯᱳᱥᱴ ᱚᱯᱷᱤᱥ ᱛᱮᱱᱰᱨᱟ, ᱛᱷᱟᱱᱟ ᱡᱟᱢᱫᱟ, ᱟᱵᱚ ᱱᱚᱣᱟ ᱵᱷᱚᱸᱡᱽ ᱫᱤᱥᱚᱢ ᱳᱰᱤᱥᱟ ᱜᱮ᱾ ᱚᱸᱰᱮ ᱫᱚ ᱥᱤᱨᱯᱟᱹ ᱥᱳᱲᱮ ᱡᱚᱢ ᱥᱟᱶᱛᱮ ᱥᱤᱸᱜᱟᱹᱲ ᱞᱟᱜᱽᱲᱮ ᱮᱱᱮᱡ ᱦᱮᱯᱨᱟᱣ ᱢᱮᱱᱟᱜ ᱟᱠᱟᱫ᱾ ᱢᱟᱹᱭᱨᱟᱹ ᱠᱚᱣᱟᱜ ᱯᱨᱟᱭᱤᱡᱽ ᱟᱹᱰᱤ ᱱᱟᱯᱟᱭ ᱜᱮ ᱱᱟᱜ ᱢᱮᱱᱟᱜ ᱟᱠᱟᱫ, ᱧᱮᱞ ᱧᱚᱜ ᱯᱮ᱾ ᱟᱨ ᱥᱯᱮᱥᱟᱞ ᱟᱴᱨᱟᱠᱥᱚᱱ ᱢᱮᱱᱟᱜ ᱟᱠᱟᱫ ᱥᱮᱞᱯᱷᱤ ᱠᱩᱭᱤᱱ, ᱰᱨᱮᱥᱤᱝ ᱴᱮᱵᱩᱞ, ᱚᱱᱠᱟᱜᱮ ᱢᱤᱥ ᱢᱚᱫᱷᱩᱯᱩᱨ ᱢᱮᱱᱟᱜ ᱟᱠᱟᱫ ᱰᱨᱮᱥᱤᱝ ᱴᱮᱵᱩᱞ ᱯᱨᱟᱭᱤᱡᱽ ᱫᱚ, ᱚᱱᱟ ᱥᱟᱶᱛᱮ ᱥᱩᱯᱟᱨ ᱥᱳᱱᱟ ᱵᱮᱴᱟ ᱥᱯᱮᱥᱟᱞ ᱯᱨᱟᱭᱤᱡᱽ ᱢᱮᱱᱟᱜ ᱟᱠᱟᱫᱼᱟ᱾ ᱟᱨ ᱮᱱᱮᱡ ᱟᱹᱭᱩᱨ ᱯᱨᱟᱭᱤᱡᱽ ᱢᱮᱱᱟᱜ ᱟᱠᱟᱫᱼᱟ, ᱡᱟᱦᱟᱸ ᱪᱮ ᱵᱟᱹᱦᱩ ᱠᱩᱲᱤ ᱯᱟᱥᱴᱟ, ᱰᱟᱺᱜᱩᱣᱟᱹ ᱠᱩᱲᱤ ᱯᱟᱥᱴᱟ ᱯᱩᱨᱟᱹ ᱥᱮᱢ ᱜᱮ ᱱᱟᱜ ᱯᱨᱟᱭᱤᱡᱽ ᱫᱚ ᱢᱮᱱᱟᱜ ᱟᱠᱟᱫ ᱛᱟᱵᱚᱱ᱾ ᱥᱤᱨᱯᱟᱹ ᱡᱩᱫᱤ ᱵᱚᱱ ᱧᱮᱞ ᱠᱷᱟᱱ ᱫᱚ ᱯᱷᱟᱥᱴ ᱥᱮᱠᱮᱱᱰ ᱢᱮᱱᱟᱜ ᱟᱠᱟᱫ ᱰᱨᱮᱥᱤᱝ ᱴᱮᱵᱩᱞ, ᱛᱷᱟᱨᱰ ᱯᱨᱟᱭᱤᱡᱽ ᱢᱮᱱᱟᱜ ᱟᱠᱟᱫ ᱥᱴᱮᱱᱰ ᱯᱷᱮᱱ, ᱯᱷᱳᱨᱛᱷ ᱯᱨᱟᱭᱤᱡᱽ ᱢᱮᱱᱟᱜ ᱟᱠᱟᱫ ᱴᱮᱵᱩᱞ ᱯᱷᱮᱱ, ᱟᱨ 5 ᱠᱷᱚᱱ 10 ᱫᱷᱟᱹᱵᱤᱡ ᱫᱚ ᱜᱷᱟᱜᱽᱨᱟ᱾ ᱡᱟᱦᱟᱸ ᱪᱮ ᱱᱚᱣᱟ ᱫᱚ ᱮᱱᱮᱡ ᱟᱹᱭᱩᱨ ᱥᱤᱨᱯᱟᱹ᱾ ᱰᱟᱺᱜᱩᱣᱟᱹ ᱠᱩᱲᱤ ᱯᱟᱥᱴᱟ ᱦᱚᱸ ᱯᱩᱨᱟᱹ ᱥᱮᱢ ᱜᱮᱭᱟ ᱯᱨᱟᱭᱤᱡᱽ ᱠᱚᱫᱚ᱾ ᱚᱱᱠᱟᱜᱮ ᱡᱟᱦᱟᱸ ᱪᱮ ᱪᱚᱨᱚᱠ ᱞᱩᱠ ᱥᱤᱨᱯᱟᱹ ᱢᱮᱱᱟᱜ ᱟᱠᱟᱫᱼᱟ ᱵᱟᱹᱦᱩ ᱠᱩᱲᱤ ᱯᱟᱥᱴᱟ, ᱰᱟᱺᱜᱩᱣᱟᱹ ᱠᱩᱲᱤ ᱯᱟᱥᱴᱟ, ᱩᱱᱠᱩᱣᱟᱜ ᱯᱨᱟᱭᱤᱡᱽ ᱦᱚᱸ ᱯᱩᱨᱟᱹ ᱥᱮᱢ ᱜᱮᱭᱟ᱾ ᱯᱷᱟᱥᱴ ᱥᱮᱠᱮᱱᱰ ᱢᱮᱱᱟᱜ ᱟᱠᱟᱫ ᱰᱨᱮᱥᱤᱝ ᱴᱮᱵᱩᱞ, ᱛᱷᱟᱨᱰ ᱯᱨᱟᱭᱤᱡᱽ ᱢᱮᱱᱟᱜ ᱟᱠᱟᱫ ᱥᱴᱮᱱᱰ ᱯᱷᱮᱱ, ᱯᱷᱳᱨᱛᱷ ᱯᱨᱟᱭᱤᱡᱽ ᱢᱮᱱᱟᱜ ᱟᱠᱟᱫ ᱴᱮᱵᱩᱞ ᱯᱷᱮᱱ, ᱟᱨ 5 ᱠᱷᱚᱱ 10 ᱫᱷᱟᱹᱵᱤᱡ ᱫᱚ ᱜᱷᱟᱜᱽᱨᱟ᱾ ᱚᱱᱠᱟᱜᱮ ᱰᱟᱺᱜᱩᱣᱟᱹ ᱠᱩᱲᱤ ᱯᱟᱥᱴᱟ ᱦᱚᱸ ᱢᱮᱱᱟᱜ ᱟᱠᱟᱫ ᱯᱨᱟᱭᱤᱡᱽ ᱫᱚ ᱯᱩᱨᱟᱹ ᱥᱮᱢ ᱜᱮ᱾ ᱚᱱᱟ ᱥᱟᱶᱛᱮ ᱥᱮᱨᱮᱧ ᱛᱟᱞᱟ ᱢᱮᱱᱟᱜ ᱟᱠᱟᱫᱼᱟ ᱯᱷᱟᱥᱴ ᱯᱨᱟᱭᱤᱡᱽ ᱰᱨᱮᱥᱤᱝ ᱴᱮᱵᱩᱞ, ᱵᱟᱨ ᱦᱚᱲ ᱨᱮᱱᱟᱜ ᱠᱤᱱ ᱧᱟᱢᱟ ᱥᱮᱠᱮᱱᱰ ᱥᱤᱨᱯᱟᱹ, ᱟᱨ ᱵᱟᱝ ᱥᱮᱠᱮᱱᱰ ᱯᱨᱟᱭᱤᱡᱽ ᱢᱮᱱᱟᱜ ᱟᱠᱟᱫᱼᱟ ᱰᱨᱮᱥᱤᱝ ᱴᱮᱵᱩᱞ, ᱱᱚᱣᱟ ᱦᱚᱸ ᱱᱟᱜ ᱵᱟᱨ ᱦᱚᱲ ᱠᱤᱱ ᱧᱟᱢᱟ᱾ ᱟᱨ ᱫᱚᱥᱟᱨ ᱦᱤᱞᱳᱜ ᱡᱟᱦᱟᱸ ᱪᱮ ᱫᱚᱥᱟᱨ ᱥᱤᱸᱜᱟᱹᱲ ᱰᱤᱡᱮ ᱞᱟᱜᱽᱲᱮ ᱮᱱᱮᱡ ᱦᱮᱯᱨᱟᱣ ᱢᱮᱱᱟᱜ ᱟᱠᱟᱫᱼᱟ, ᱯᱨᱟᱭᱤᱡᱽ ᱫᱚ ᱢᱮᱱᱟᱜ ᱟᱠᱟᱫᱼᱟ ᱯᱷᱟᱥᱴ ᱥᱮᱠᱮᱱᱰ ᱰᱨᱮᱥᱤᱝ ᱴᱮᱵᱩᱞ, ᱛᱷᱟᱨᱰ ᱯᱷᱳᱨ ᱫᱚ ᱥᱴᱮᱱᱰ ᱯᱷᱮᱱ, 5 6 ᱫᱚ ᱴᱮᱵᱩᱞ ᱯᱷᱮᱱ, ᱟᱨ 7 ᱠᱷᱚᱱ 15 ᱫᱷᱟᱹᱵᱤᱡ ᱫᱚ ᱜᱷᱟᱜᱽᱨᱟ᱾ ᱛᱚ ᱱᱚᱜᱼᱚ ᱱᱚᱝᱠᱟ ᱱᱚᱣᱟ ᱫᱚ ᱢᱚᱫᱷᱩᱯᱩᱨ, ᱡᱟᱦᱟᱸ ᱪᱮ ᱱᱚᱣᱟ ᱫᱚ ᱡᱟᱢᱫᱟ ᱵᱞᱚᱠ ᱯᱟᱲᱟᱜ ᱠᱟᱱᱟ, ᱚᱸᱰᱮ ᱜᱮ ᱱᱚᱜᱼᱚ ᱱᱚᱝᱠᱟ ᱥᱤᱨᱯᱟᱹ ᱥᱳᱲᱮ ᱡᱚᱢ ᱥᱟᱶᱛᱮ ᱱᱚᱜᱼᱚ ᱱᱚᱝᱠᱟ ᱮᱱᱮᱡ ᱥᱮᱨᱮᱧ ᱠᱚ ᱦᱟᱸᱜ ᱢᱮᱱᱟᱜ ᱟᱠᱟᱫᱼᱟ᱾ ᱚᱱᱟ ᱯᱚᱨᱮᱧ ᱞᱟᱹᱭ ᱟᱯᱮ ᱠᱟᱱᱟ ᱛᱮᱥᱟᱨ ᱥᱮᱨᱢᱟ ᱥᱤᱨᱯᱟᱹ ᱥᱳᱲᱮ ᱡᱚᱢ ᱥᱟᱶᱛᱮ ᱢᱤᱫ ᱧᱤᱫᱟᱹ ᱟᱹᱫᱤᱵᱟᱹᱥᱤ ᱢᱮᱞᱟᱝᱠᱤ ᱠᱷᱮᱞᱳᱰ ᱦᱮᱯᱨᱟᱣ 2026, organized by JJC Youth Club at Chirugora Tenaposi, Post Office Tolok Pokhori, PS ᱵᱟᱫᱟᱢᱯᱟᱲ, ᱰᱤᱥᱴ ᱢᱚᱭᱩᱨᱵᱷᱚᱸᱡᱽ, ᱳᱰᱤᱥᱟ᱾ ᱛᱟᱹᱨᱤᱠᱷ ᱫᱚ 3/4/2026, ᱥᱩᱠᱨᱵᱟᱨ ᱦᱤᱞᱳᱜ ᱯᱟᱲᱟᱜ ᱠᱟᱱᱟ᱾ ᱥᱤᱨᱯᱟᱹ ᱥᱳᱲᱮ ᱡᱚᱢ ᱢᱮᱱᱟᱜ ᱟᱠᱟᱫ ᱛᱟᱨᱟᱥᱤᱧ 2 ᱴᱟᱲᱟᱝ ᱠᱷᱚᱱ, ᱥᱟᱶᱛᱮ ᱧᱤᱫᱟᱹ ᱟᱸᱜᱟ ᱵᱟᱠᱷᱨᱟ ᱟᱹᱫᱤᱵᱟᱹᱥᱤ ᱰᱨᱟᱢᱟ ᱠᱚᱢᱯᱤᱴᱤᱥᱚᱱ ᱢᱮᱱᱟᱜ ᱟᱠᱟᱫᱼᱟ, ᱡᱟᱦᱟᱸ ᱪᱮ 10 ᱴᱟᱲᱟᱝ ᱠᱷᱚᱱ᱾ ᱟᱨ ᱟᱹᱰᱤ ᱱᱟᱯᱟᱭ ᱜᱮ ᱯᱨᱟᱭᱤᱡᱽ ᱫᱚ ᱢᱮᱱᱟᱜ ᱟᱠᱟᱫᱼᱟ ᱚᱱᱟ ᱰᱨᱟᱢᱟ ᱵᱟᱠᱷᱨᱟ ᱦᱚᱸ᱾ ᱧᱮᱞ ᱧᱚᱜ ᱯᱮ ᱠᱟᱹᱴᱤᱡ, ᱟᱨ ᱟᱹᱛᱩ ᱧᱩᱛᱩᱢ, ᱯᱚᱛᱚᱵ ᱧᱩᱛᱩᱢ ᱠᱚ ᱯᱩᱨᱟᱹᱯᱩᱨᱤ ᱱᱟᱜ ᱠᱚ ᱢᱮᱱᱥᱚᱱ ᱩᱛᱟᱹᱨ ᱟᱠᱟᱫᱼᱟ᱾ ᱚᱱᱟ ᱯᱚᱨᱮ ᱫᱚᱥᱟᱨ ᱧᱤᱫᱟᱹ ᱥᱚᱱᱤᱵᱟᱨ ᱦᱤᱞᱳᱜ ᱯᱟᱲᱟᱜ ᱠᱟᱱᱟ, ᱰᱤᱡᱮ ᱞᱟᱜᱽᱲᱮ ᱮᱱᱮᱡ ᱦᱮᱯᱨᱟᱣ ᱢᱮᱱᱟᱜ ᱟᱠᱟᱫᱼᱟ 2 ᱴᱟᱲᱟᱝ ᱠᱷᱚᱱ᱾ ᱟᱨ ᱥᱤᱨᱯᱟᱹ ᱢᱮᱱᱟᱜ ᱟᱠᱟᱫ ᱟᱹᱰᱤ ᱱᱟᱯᱟᱭ ᱜᱮ, ᱡᱟᱦᱟᱸ ᱞᱮᱠᱟ ᱯᱷᱟᱥᱴ, ᱥᱮᱠᱮᱱᱰ ᱰᱨᱮᱥᱤᱝ ᱴᱮᱵᱩᱞ, ᱛᱷᱟᱨᱰ ᱯᱨᱟᱭᱤᱡᱽ ᱢᱮᱱᱟᱜ ᱟᱠᱟᱫ ᱥᱴᱮᱱᱰ ᱯᱷᱮᱱ, ᱟᱨ ᱯᱷᱳᱨᱛᱷ ᱯᱨᱟᱭᱤᱡᱽ ᱢᱮᱱᱟᱜ ᱟᱠᱟᱫ ᱥᱤᱞᱤᱝ ᱯᱷᱮᱱ, 5 ᱱᱚᱢᱵᱚᱨ ᱥᱤᱨᱯᱟᱹ ᱢᱮᱱᱟᱜ ᱟᱠᱟᱫ ᱴᱮᱵᱩᱞ ᱯᱷᱮᱱ, 6, 7 ᱢᱮᱱᱟᱜ ᱟᱠᱟᱫ ᱯᱮᱲᱟ ᱫᱟᱨᱟᱢ ᱞᱚᱴᱟ, ᱚᱱᱠᱟᱜᱮ 9 ᱠᱷᱚᱱ 8, 9, 10 ᱢᱮᱱᱟᱜ ᱟᱠᱟᱫ ᱜᱷᱟᱜᱽᱨᱟ, ᱚᱱᱠᱟᱜᱮ 11 ᱠᱷᱚᱱ ᱟᱨᱚ ᱚᱱᱠᱟᱜᱮ ᱱᱟᱜ ᱥᱤᱨᱯᱟᱹ ᱠᱚ ᱦᱟᱱᱛᱮ ᱛᱚᱸᱜᱮ ᱟᱠᱟᱱᱟ᱾ ᱛᱚ ᱱᱚᱜᱼᱚ ᱱᱚᱝᱠᱟ ᱡᱟᱦᱟᱸ ᱪᱮ ᱱᱚᱣᱟ ᱫᱚ ᱪᱤᱨᱩᱜᱚᱰᱟ ᱴᱮᱢᱮᱯᱚᱥᱤ ᱱᱟᱜ ᱠᱚ ᱢᱮᱱᱮᱫᱼᱟ, ᱵᱟᱫᱟᱢ ᱯᱟᱦᱟᱲ ᱥᱟᱭᱤᱰ ᱥᱮᱫ ᱨᱮ ᱱᱟᱜ ᱢᱮᱱᱟᱜ ᱠᱚ, ᱚᱸᱰᱮ ᱛᱟᱵᱚᱱ ᱱᱚᱝᱠᱟ ᱥᱤᱨᱯᱟᱹ ᱥᱳᱲᱮ ᱡᱚᱢ ᱢᱮᱱᱟᱜ ᱟᱠᱟᱫᱼᱟ᱾ ᱟᱨ ᱱᱚᱜᱼᱚ ᱱᱚᱝᱠᱟ ᱡᱟᱛᱨᱟ ᱚᱯᱮᱨᱟ ᱟᱨ ᱵᱟᱝ ᱞᱟᱜᱽᱲᱮ ᱮᱱᱮᱡ ᱥᱮᱨᱮᱧ ᱠᱚ ᱱᱟᱜ ᱢᱮᱱᱟᱜ ᱟᱠᱟᱫᱼᱟ᱾ ᱚᱱᱟ ᱯᱚᱨᱮᱧ ᱞᱟᱹᱭ ᱟᱯᱮ ᱠᱟᱱᱟ ᱥᱤᱨᱯᱟᱹ ᱥᱳᱲᱮ ᱡᱚᱢ ᱥᱟᱶᱛᱮ ᱧᱤᱫᱟᱹ ᱟᱸᱜᱟ ᱵᱟᱠᱷᱨᱟ ᱞᱟᱹᱜᱤᱫ ᱦᱤᱡᱩᱜ ᱠᱟᱱᱟᱭ ᱛᱤᱞᱠᱟᱹ ᱵᱟᱵᱟ ᱚᱯᱮᱨᱟ᱾ ᱟᱹᱛᱩ ᱦᱩᱭᱩᱜ ᱠᱟᱱᱟ ᱛᱟᱹᱢᱩᱲᱤᱭᱟᱹ, ᱯᱳᱥᱴ ᱚᱯᱷᱤᱥ ᱥᱭᱟᱢᱥᱩᱱᱫᱚᱨ᱾ ᱛᱟᱹᱨᱤᱠᱷ ᱫᱚ 4/4/2026, ᱥᱟᱴᱟᱨᱰᱮ ᱦᱤᱞᱳᱜ ᱯᱟᱲᱟᱜ ᱠᱟᱱᱟ᱾ ᱟᱨ ᱴᱤᱠᱤᱴ ᱫᱚ ᱢᱮᱱᱟᱜ ᱟᱠᱟᱫ 100 ᱴᱟᱠᱟ ᱪᱮᱭᱟᱨ ᱫᱚ, ᱟᱨ ᱫᱷᱟᱹᱨᱛᱤ ᱠᱚᱞᱮ ᱨᱮ 50 ᱴᱟᱠᱟ ᱢᱮᱱᱟᱜ ᱟᱠᱟᱫᱼᱟ᱾ ᱟᱨ ᱯᱚᱛᱚᱵ ᱧᱩᱛᱩᱢ ᱦᱩᱭᱩᱜ ᱠᱟᱱᱟ ᱫᱩᱞᱟᱹᱲ ᱥᱟᱹᱜᱟᱹᱭ ᱛᱮᱢ ᱥᱟᱸᱫᱟ ᱞᱟᱹᱫᱤᱧ, ᱟᱫᱷᱟ ᱫᱤᱱ ᱨᱮᱢ ᱵᱟᱹᱜᱤᱭᱟᱫᱤᱧ᱾ 4 ᱛᱟᱹᱨᱤᱠᱷ ᱟᱨ 5 ᱛᱟᱹᱨᱤᱠᱷ ᱢᱮᱱᱟᱜ ᱟᱠᱟᱫᱼᱟ ᱥᱤᱸᱜᱟᱹᱲ ᱞᱟᱜᱽᱲᱮ ᱮᱱᱮᱡ ᱦᱮᱯᱨᱟᱣ, ᱡᱟᱦᱟᱸ ᱪᱮ ᱢᱟᱹᱫᱟᱹᱲᱤᱭᱟᱹ ᱠᱚᱣᱟᱜ ᱥᱤᱨᱯᱟᱹ ᱟᱹᱰᱤ ᱱᱟᱯᱟᱭ ᱜᱮ ᱱᱟᱜ ᱢᱮᱱᱟᱜ ᱟᱠᱟᱫᱼᱟ, ᱠᱟᱹᱴᱤᱡ ᱧᱮᱞ ᱧᱚᱜ ᱢᱟ᱾ ᱪᱷᱚᱴᱤ ᱯᱟᱹᱴᱤ ᱱᱟᱜ ᱠᱚ ᱥᱮᱴᱮᱨᱚᱜ ᱠᱟᱱᱟ, ᱪᱷᱚᱴᱤ ᱯᱟᱹᱴᱤ ᱨᱮ ᱪᱷᱚᱴᱤ ᱯᱨᱟᱭᱤᱡᱽ ᱢᱮᱱᱟᱜ ᱟᱠᱟᱫᱼᱟ᱾ ᱟᱨ ᱠᱩᱲᱤ ᱠᱚᱣᱟᱜ ᱵᱮᱥᱴ ᱞᱩᱠ ᱥᱤᱨᱯᱟᱹ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ, ᱡᱟᱦᱟᱸ ᱞᱮᱠᱟ ᱮᱛᱚᱦᱚᱵ ᱥᱤᱨᱯᱟᱹ ᱥᱟᱭᱠᱮᱞ, ᱫᱚᱥᱟᱨ ᱥᱤᱨᱯᱟᱹ ᱟᱞᱢᱤᱨᱟ, ᱛᱮᱥᱟᱨ ᱥᱤᱨᱯᱟᱹ ᱥᱴᱮᱱᱰ ᱯᱷᱮᱱ, ᱯᱩᱱᱟᱜ ᱥᱤᱨᱯᱟᱹ ᱵᱚᱠᱥ ᱟᱞᱟᱱᱟ, ᱚᱱᱠᱟᱜᱮ ᱢᱚᱬᱟᱜ ᱛᱩᱨᱩᱭ ᱥᱤᱨᱯᱟᱹ ᱴᱮᱵᱩᱞ ᱯᱷᱮᱱ ᱢᱮᱱᱟᱜ ᱟᱠᱟᱫᱼᱟ, 7 ᱠᱷᱚᱱ 10 ᱫᱷᱟᱹᱵᱤᱡ ᱟᱞᱟᱱᱟ, 11 ᱠᱷᱚᱱ 15 ᱫᱷᱟᱹᱵᱤᱡ ᱡᱷᱟᱹᱞ ᱥᱟᱹᱲᱤ, ᱚᱱᱠᱟᱜᱮ ᱥᱮᱨᱮᱧ ᱛᱟᱞᱟ ᱥᱤᱨᱯᱟᱹ ᱢᱮᱱᱟᱜ ᱟᱠᱟᱫᱼᱟ, 1000, 900, 800, 700, 600, 500, ᱱᱚᱜᱼᱚ ᱱᱚᱝᱠᱟ ᱱᱟᱜ ᱠᱚ ᱫᱚᱦᱚ ᱠᱟᱜᱼᱟ ᱥᱮᱨᱮᱧ ᱛᱟᱞᱟ ᱥᱤᱨᱯᱟᱹ ᱦᱚᱸ᱾ ᱛᱚ ᱱᱚᱜᱼᱚ ᱱᱚᱝᱠᱟ ᱡᱟᱦᱟᱸ ᱪᱮ ᱱᱚᱣᱟ ᱫᱚ ᱛᱟᱹᱢᱩᱲᱤᱭᱟᱹ, ᱡᱟᱦᱟᱸ ᱛᱟᱵᱚᱱ ᱱᱚᱣᱟ ᱫᱚ ᱯᱟᱲᱟᱜ ᱠᱟᱱᱟ ᱥᱭᱟᱢᱥᱩᱱᱫᱚᱨ ᱯᱩᱨ, ᱟᱵᱚ ᱱᱚᱣᱟ ᱵᱷᱚᱸᱡᱽ ᱫᱤᱥᱚᱢ ᱳᱰᱤᱥᱟ ᱜᱮ᱾ ᱚᱸᱰᱮ ᱦᱚᱸ ᱱᱚᱜᱼᱚ ᱱᱚᱝᱠᱟ ᱥᱤᱨᱯᱟᱹ ᱥᱳᱲᱮ ᱡᱚᱢ ᱥᱟᱶᱛᱮ ᱱᱚᱜᱼᱚ ᱱᱚᱝᱠᱟ ᱡᱟᱛᱨᱟ ᱚᱯᱮᱨᱟ ᱠᱚ ᱢᱮᱱᱟᱜ ᱟᱠᱟᱫᱼᱟ᱾ ᱫᱚᱥᱟᱨ ᱦᱤᱞᱳᱜ ᱫᱚ ᱱᱚᱝᱠᱟ ᱞᱟᱜᱽᱲᱮ ᱮᱱᱮᱡ ᱥᱮᱨᱮᱧ ᱢᱮᱱᱟᱜ ᱟᱠᱟᱫᱼᱟ, ᱚᱱᱟ ᱦᱚᱸ ᱛᱩᱢᱫᱟᱜ ᱴᱟᱢᱟᱠ ᱟᱹᱰᱤ ᱱᱟᱯᱟᱭ ᱜᱮ ᱚᱸᱰᱮ ᱦᱚᱸ ᱱᱚᱜᱼᱚ ᱱᱚᱝᱠᱟᱱᱟᱜ ᱠᱚ ᱦᱩᱭ ᱦᱚᱪᱚᱭᱮᱫᱼᱟ᱾ ᱚᱱᱟ ᱯᱚᱨᱮᱧ ᱞᱟᱹᱭ ᱟᱯᱮ ᱠᱟᱱᱟ ᱵᱷᱩᱡᱽᱱᱤ ᱯᱟᱨᱟᱵᱽ ᱥᱟᱠᱟᱢ ᱵᱟᱹᱦᱩ ᱵᱟᱯᱞᱟ 2026 ᱥᱟᱶᱛᱮ 16 ᱥᱮᱨᱢᱟ ᱯᱩᱨᱟᱹᱣ ᱞᱟᱜᱽᱲᱮ ᱮᱱᱮᱡ ᱟᱨ ᱨᱩ ᱚᱨᱚᱝ ᱦᱮᱯᱨᱟᱣ᱾ ᱟᱹᱛᱩ ᱢᱟᱨᱟᱝ ᱢᱩᱸᱰᱟᱹ ᱠᱟᱹᱴᱤ, ᱯᱳᱥᱴ ᱚᱯᱷᱤᱥ ᱫᱟᱢᱩᱰᱤᱜᱚᱲᱟ, ᱵᱷᱟᱭᱟ ᱵᱤᱡᱮᱛᱟᱲᱟ, ᱟᱵᱚ ᱵᱷᱚᱸᱡᱽ ᱫᱤᱥᱚᱢ ᱳᱰᱤᱥᱟ ᱜᱮ᱾ ᱛᱟᱹᱨᱤᱠᱷ ᱫᱚ 5/4/2026, ᱨᱚᱵᱤᱵᱟᱨ ᱦᱤᱞᱳᱜ ᱯᱟᱲᱟᱜ ᱠᱟᱱᱟ ᱵᱷᱩᱡᱽᱱᱤ ᱯᱟᱨᱟᱵᱽ ᱟᱨ ᱥᱟᱹᱜᱩᱱ ᱥᱟᱠᱟᱢ ᱵᱟᱹᱦᱩ ᱡᱟᱶᱟᱭ ᱵᱟᱯᱞᱟ ᱢᱮᱱᱟᱜ ᱟᱠᱟᱫᱼᱟ᱾ 6 ᱛᱟᱹᱨᱤᱠᱷ ᱫᱚ 6/4/2026 ᱥᱳᱢᱵᱟᱨ ᱦᱤᱞᱳᱜ ᱯᱟᱲᱟᱜ ᱠᱟᱱᱟ ᱞᱟᱜᱽᱲᱮ ᱮᱱᱮᱡ ᱟᱨ ᱥᱮᱨᱮᱧ ᱦᱮᱯᱨᱟᱣ᱾ ᱢᱟᱹᱫᱟᱹᱲᱤᱭᱟᱹ ᱠᱚᱣᱟᱜ ᱯᱨᱟᱭᱤᱡᱽ ᱢᱮᱱᱟᱜ ᱟᱠᱟᱫᱼᱟ, ᱟᱹᱰᱤ ᱱᱟᱯᱟᱭ ᱜᱮ ᱱᱟᱜ ᱠᱟᱹᱴᱤᱡ ᱧᱮᱞ ᱧᱚᱜ ᱯᱮ᱾ ᱚᱱᱟ ᱥᱟᱶᱛᱮ ᱠᱩᱲᱤ ᱠᱚᱣᱟᱜ ᱯᱨᱟᱭᱤᱡᱽ ᱢᱮᱱᱟᱜ ᱟᱠᱟᱫᱼᱟ, ᱮᱱᱮᱡ ᱟᱹᱭᱩᱨ ᱥᱤᱨᱯᱟᱹ, ᱮᱛᱚᱦᱚᱵ ᱫᱚᱥᱟᱨ ᱥᱤᱨᱯᱟᱹ ᱢᱮᱱᱟᱜ ᱟᱠᱟᱫᱼᱟ ᱰᱨᱮᱥᱤᱝ ᱴᱮᱵᱩᱞ, ᱥᱮᱨᱮᱧ ᱛᱟᱞᱟ ᱥᱤᱨᱯᱟᱹ ᱢᱮᱱᱟᱜ ᱟᱠᱟᱫᱼᱟ ᱮᱛᱚᱦᱚᱵ ᱡᱚᱲᱟ ᱠᱟᱸᱥᱟ ᱞᱚᱴᱟ, ᱫᱚᱥᱟᱨ ᱦᱚᱸ ᱡᱚᱲᱟ ᱠᱟᱸᱥᱟ ᱞᱚᱴᱟ ᱜᱮ᱾ ᱚᱱᱠᱟᱜᱮ ᱧᱤᱫᱟᱹ ᱮᱱᱮᱡ ᱟᱸᱜᱟ ᱥᱟᱶᱛᱮ ᱪᱮᱦᱨᱟ ᱞᱩᱠ ᱯᱨᱟᱭᱤᱡᱽ ᱢᱮᱱᱟᱜ ᱟᱠᱟᱫᱼᱟ 1 ᱠᱷᱚᱱ 8 ᱫᱷᱟᱹᱵᱤᱡ ᱰᱨᱮᱥᱤᱝ ᱴᱮᱵᱩᱞ, 9 ᱠᱷᱚᱱ 20 ᱫᱷᱟᱹᱵᱤᱡ ᱠᱟᱸᱥᱟ ᱞᱚᱴᱟ, 21 ᱠᱷᱚᱱ 40 ᱫᱷᱟᱹᱵᱤᱡ ᱢᱮᱱᱟᱜ ᱟᱠᱟᱫᱼᱟ ᱯᱮᱬᱮ ᱠᱩᱞᱦᱤ ᱡᱷᱟᱹᱞᱟᱜ ᱢᱮᱱᱟᱜ ᱟᱠᱟᱫᱼᱟ᱾ ᱟᱨ ᱵᱮᱥᱴ ᱢᱟᱹᱫᱟᱹᱲᱤᱭᱟᱹ ᱦᱚᱸ ᱥᱤᱨᱯᱟᱹ ᱢᱮᱱᱟᱜ ᱟᱠᱟᱫᱼᱟ, ᱮᱛᱚᱦᱚᱵ ᱰᱚᱵᱚᱞ ᱯᱷᱩᱴᱟᱹ ᱠᱟᱪᱟ, ᱫᱚᱥᱟᱨ ᱯᱷᱩᱴᱟᱹ ᱠᱟᱪᱟ ᱢᱮᱱᱟᱜ ᱟᱠᱟᱫᱼᱟ᱾ ᱚᱱᱠᱟᱜᱮ ᱥᱯᱮᱥᱟᱞ ᱟᱴᱨᱟᱠᱥᱚᱱ ᱢᱮᱱᱟᱜ ᱟᱠᱟᱫᱼᱟ ᱢᱤᱥ ᱢᱩᱰᱟᱹᱠᱟᱹᱴᱷᱤ᱾ ᱛᱚ ᱱᱚᱜᱼᱚ ᱱᱚᱝᱠᱟ ᱡᱟᱦᱟᱸ ᱪᱮ ᱱᱚᱣᱟ ᱫᱚ ᱱᱟᱜ ᱢᱩᱰᱟᱹᱠᱟᱹᱴᱷᱤ ᱨᱮ ᱢᱮᱱᱟᱜ ᱟᱠᱟᱫᱼᱟ, ᱥᱟᱠᱟᱢ ᱵᱟᱹᱦᱩ ᱡᱟᱶᱟᱭ ᱵᱟᱯᱞᱟ ᱢᱮᱱᱟᱜ ᱟᱠᱟᱫᱼᱟ, ᱱᱚᱣᱟ ᱵᱷᱩᱡᱽᱱᱤ ᱯᱟᱨᱟᱵᱽ ᱦᱚᱛᱮ ᱛᱮ ᱱᱟᱜ ᱚᱸᱰᱮ ᱱᱟᱜ ᱠᱚ ᱫᱚᱦᱚ ᱟᱠᱟᱫᱼᱟ, ᱥᱟᱶᱛᱮ ᱞᱟᱜᱽᱲᱮ ᱮᱱᱮᱡ ᱥᱮᱨᱮᱧ ᱠᱚ ᱱᱟᱜ ᱢᱮᱱᱟᱜ ᱟᱠᱟᱫᱼᱟ᱾ ᱚᱱᱠᱟᱜᱮ ᱡᱟᱦᱟᱸ ᱪᱮ ᱟᱨ ᱢᱤᱫ ᱴᱚᱞᱟ ᱨᱮᱱᱟᱜ ᱤᱧ ᱞᱟᱹᱭ ᱟᱵᱚᱱ ᱠᱟᱱᱟ ᱚᱸᱰᱮᱱᱟᱜ ᱜᱮ᱾ ᱟᱨ ᱱᱚᱣᱟ ᱫᱚ ᱱᱟᱜ ᱛᱟᱵᱚᱱ ᱦᱩᱭᱩᱜ ᱠᱟᱱᱟ ᱴᱚᱞᱟ ᱫᱚ ᱡᱟᱦᱟᱸ ᱪᱮ ᱚᱨᱜᱟᱱᱟᱭᱤᱡᱽ ᱟᱠᱟᱫᱼᱟ ᱠᱚ ᱠᱷᱮᱨᱣᱟᱲ ᱵᱤᱨ ᱡᱩᱣᱟᱹᱱ ᱜᱟᱶᱛᱟ᱾ ᱟᱨ ᱩᱱᱠᱩᱣᱟᱜ ᱫᱚ ᱱᱟᱜ ᱡᱟᱦᱟᱸ ᱪᱮ 5 ᱥᱮᱨᱢᱟ ᱠᱷᱟᱴᱚ ᱜᱟᱭᱟᱱ ᱦᱮᱯᱨᱟᱣ ᱛᱟᱠᱚ ᱱᱟᱜ ᱦᱩᱭᱩᱜ ᱠᱟᱱᱟ᱾ ᱟᱨ ᱛᱟᱹᱨᱤᱠᱷ ᱫᱚ 6 ᱛᱟᱹᱨᱤᱠᱷ ᱜᱮ, 6/4/2026 ᱠᱷᱮᱞᱳᱰ ᱦᱮᱯᱨᱟᱣ ᱢᱮᱱᱟᱜ ᱟᱠᱟᱫᱼᱟ᱾ ᱟᱨ ᱯᱨᱟᱭᱤᱡᱽ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ᱾ ᱟᱨ ᱪᱷᱚᱴᱤ ᱯᱟᱨᱴᱤ ᱱᱟᱜ ᱠᱚ ᱠᱷᱚᱡᱽ ᱠᱟᱱᱟ ᱟᱨ ᱪᱟᱨᱴᱤ ᱜᱮ ᱯᱨᱟᱭᱤᱡᱽ ᱫᱚ ᱢᱮᱱᱟᱜ ᱟᱠᱟᱫᱼᱟ᱾ ᱟᱨ ᱤᱱᱟᱹ ᱦᱤᱞᱳᱜ ᱜᱮ 7ᱴᱟ PM ᱠᱷᱚᱱ 10ᱴᱟ PM ᱫᱷᱟᱹᱵᱤᱡ ᱫᱚ ᱱᱟᱜ ᱰᱟᱱᱥ ᱫᱷᱟᱢᱟᱠᱟ ᱢᱮᱱᱟᱜ ᱟᱠᱟᱫᱼᱟ᱾ ᱚᱱᱠᱟᱜᱮ ᱟᱨ ᱢᱤᱫ ᱴᱚᱞᱟ ᱨᱮᱦᱚᱸ ᱛᱟᱵᱚᱱ ᱡᱟᱦᱟᱸ ᱪᱮ ᱫᱚᱝ ᱮᱱᱮᱡ ᱦᱮᱯᱨᱟᱣ ᱢᱮᱱᱟᱜ ᱟᱠᱟᱫᱼᱟ᱾ ᱟᱨ ᱚᱸᱰᱮ ᱟᱹᱰᱤ ᱱᱟᱯᱟᱭ ᱜᱮ ᱱᱟᱜ ᱯᱨᱟᱭᱤᱡᱽ ᱠᱚᱫᱚ ᱱᱟᱜ ᱠᱚ ᱫᱚᱦᱚ ᱟᱠᱟᱫᱼᱟ᱾ ᱡᱟᱦᱟᱸ ᱪᱮ ᱛᱟᱹᱨᱤᱠᱷ ᱫᱚ ᱱᱟᱜ 6 ᱛᱟᱹᱨᱤᱠᱷ ᱜᱮ ᱯᱟᱲᱟᱜ ᱠᱟᱱᱟ, 6/4/2026 ᱜᱮ᱾ ᱟᱨ ᱟᱹᱰᱤ ᱱᱟᱯᱟᱭ ᱜᱮ ᱡᱟᱦᱟᱸ ᱪᱮ ᱯᱨᱟᱭᱤᱡᱽ ᱠᱚᱫᱚ ᱱᱟᱜ ᱠᱚ ᱫᱚᱦᱚ ᱟᱠᱟᱫᱼᱟ, ᱡᱟᱦᱟᱸ ᱞᱮᱠᱟ ᱮᱱᱮᱡ ᱟᱹᱭᱩᱨ ᱥᱤᱨᱯᱟᱹ ᱢᱮᱱᱟᱜ ᱟᱠᱟᱫᱼᱟ, ᱯᱷᱟᱥᱴ ᱥᱮᱠᱮᱱᱰ ᱰᱨᱮᱥᱤᱝ ᱴᱮᱵᱩᱞ ᱢᱮᱱᱟᱜ ᱟᱠᱟᱫᱼᱟ, ᱥᱮᱨᱮᱧ ᱛᱮᱞᱟ ᱥᱤᱨᱯᱟᱹ ᱚᱱᱠᱟᱜᱮ ᱢᱮᱱᱟᱜ ᱟᱠᱟᱫᱼᱟ, ᱯᱷᱟᱥᱴ ᱥᱮᱠᱮᱱᱰ ᱠᱟᱸᱥᱟ ᱞᱚᱴᱟ ᱢᱮᱱᱟᱜ ᱟᱠᱟᱫᱼᱟ, ᱚᱱᱠᱟᱜᱮ ᱪᱮᱦᱨᱟ ᱞᱩᱠ ᱥᱤᱨᱯᱟᱹ ᱢᱮᱱᱟᱜ ᱟᱠᱟᱫᱼᱟ, ᱯᱷᱟᱥᱴ ᱥᱮᱠᱮᱱᱰ ᱰᱨᱮᱥᱤᱝ ᱴᱮᱵᱩᱞ ᱱᱟᱜ ᱠᱚ ᱧᱟᱢᱟ᱾ ᱚᱱᱠᱟᱜᱮ ᱟᱨᱦᱚᱸ ᱟᱹᱰᱤ ᱜᱟᱱ ᱜᱮ ᱯᱨᱟᱭᱤᱡᱽ ᱠᱚᱫᱚ ᱢᱮᱱᱟᱜ ᱟᱠᱟᱫᱼᱟ, ᱛᱚᱸᱜᱮ ᱟᱠᱟᱫ᱾ ᱟᱨ ᱢᱤᱥ ᱢᱩᱰᱟᱹᱠᱟᱹᱴᱷᱤ ᱛᱟᱵᱚᱱ ᱰᱨᱮᱥᱤᱝ ᱴᱮᱵᱩᱞ ᱱᱟᱜ ᱯᱨᱟᱭᱤᱡᱽ ᱢᱮᱱᱟᱜ ᱟᱠᱟᱫᱼᱟ᱾ ᱟᱨ ᱢᱟᱹᱫᱟᱹᱲᱤᱭᱟᱹ ᱠᱚᱣᱟᱜ ᱥᱤᱨᱯᱟᱹ ᱟᱹᱰᱤ ᱱᱟᱯᱟᱭ ᱜᱮ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱡᱟᱦᱟᱸ ᱪᱮ ᱱᱚᱣᱟ ᱫᱚ ᱱᱟᱜ ᱵᱷᱩᱡᱽᱱᱤ ᱯᱟᱨᱟᱵᱽ ᱦᱚᱛᱮ ᱛᱮ ᱚᱱᱟ ᱢᱩᱰᱟᱹᱠᱟᱹᱴᱷᱤ ᱨᱮᱱ ᱠᱚᱢᱤᱴᱤ ᱠᱚᱲᱟ ᱠᱚ ᱱᱚᱜᱼᱚ ᱱᱚᱝᱠᱟ ᱱᱟᱜ ᱠᱚ ᱥᱟᱡᱟᱣ ᱥᱟᱯᱲᱟᱣ ᱟᱠᱟᱫ ᱛᱟᱵᱚᱱ᱾ ᱱᱚᱜᱼᱚ ᱱᱚᱝᱠᱟ ᱱᱟᱜ ᱤᱧ ᱞᱟᱹᱭᱮᱫ ᱯᱮᱭᱟ, ᱯᱮ ᱯᱮ ᱴᱚᱞᱟ ᱨᱮ ᱛᱟᱵᱚᱱ ᱢᱮᱱᱟᱜ ᱟᱠᱟᱫ ᱯᱨᱳᱜᱨᱟᱢ ᱠᱚ ᱟᱹᱰᱤ ᱱᱟᱯᱟᱭ ᱜᱮ ᱚᱸᱰᱮ ᱦᱚᱸ ᱛᱟᱵᱚᱱ ᱡᱟᱣ ᱥᱮᱨᱢᱟ ᱞᱮᱠᱟ ᱜᱮ ᱱᱮᱥ ᱦᱚᱸ ᱱᱟᱜ ᱛᱟᱵᱚᱱ ᱵᱷᱩᱡᱽᱱᱤ ᱯᱟᱨᱟᱵᱽ ᱦᱩᱭᱩᱜᱼᱟ, ᱥᱟᱶᱛᱮ ᱱᱚᱜᱼᱚ ᱱᱚᱝᱠᱟ ᱱᱟᱱᱟ ᱦᱩᱱᱟᱹᱨ ᱯᱨᱳᱜᱨᱟᱢ ᱠᱚ ᱚᱸᱰᱮ ᱱᱟᱜ ᱛᱟᱦᱮᱱ ᱠᱟᱱᱟ᱾ ᱚᱱᱟ ᱯᱚᱨᱮᱧ ᱞᱟᱹᱭ ᱟᱯᱮ ᱠᱟᱱᱟ ᱥᱤᱨᱯᱟᱹ ᱥᱚᱲᱮ ᱡᱚᱢ ᱥᱟᱶᱛᱮ ᱥᱤᱸᱜᱟᱹᱲ ᱞᱟᱜᱽᱲᱮ ᱮᱱᱮᱡ ᱦᱮᱯᱨᱟᱣ᱾ ᱟᱹᱛᱩ ᱫᱚ ᱦᱩᱭᱩᱜ ᱠᱟᱱᱟ ᱴᱤᱝᱜᱤᱨᱤᱭᱟᱹ, ᱯᱳᱥᱴ ᱚᱯᱷᱤᱥ ᱵᱚᱲᱫᱩᱱᱫᱩ, PS ᱵᱚᱦᱚᱲᱫᱟ, ᱟᱵᱚ ᱵᱷᱚᱸᱡᱽ ᱫᱤᱥᱚᱢ ᱳᱰᱤᱥᱟ ᱜᱮ᱾ ᱛᱟᱹᱨᱤᱠᱷ ᱫᱚ 11/4/2026, 11 ᱛᱟᱹᱨᱤᱠᱷ ᱯᱟᱲᱟᱜ ᱠᱟᱱᱟ᱾ ᱚᱨᱜᱟᱱᱟᱭᱤᱡᱽ ᱟᱠᱟᱫᱼᱟ ᱠᱚ SVS ᱴᱤᱝᱜᱽᱨᱤᱭᱟᱹ᱾ ᱟᱨ ᱱᱚᱜᱼᱚ ᱱᱚᱝᱠᱟ ᱛᱟᱵᱚᱱ ᱥᱤᱸᱜᱟᱹᱲ ᱞᱟᱜᱽᱲᱮ ᱮᱱᱮᱡ ᱢᱮᱱᱟᱜ ᱟᱠᱟᱫᱼᱟ᱾ ᱟᱨ ᱢᱟᱹᱫᱟᱹᱲᱤᱭᱟᱹ ᱠᱚᱣᱟᱜ ᱥᱤᱨᱯᱟᱹ ᱟᱹᱰᱤ ᱱᱟᱯᱟᱭ ᱜᱮ ᱱᱟᱦᱟᱜ ᱢᱮᱱᱟᱜᱼᱟ, ᱠᱟᱹᱴᱤᱡ ᱧᱮᱞ ᱧᱚᱜ ᱢᱟ ᱟᱯᱮ ᱢᱟᱹᱫᱟᱹᱲᱤᱭᱟᱹ ᱠᱚᱦᱚᱸ᱾ ᱟᱨ ᱡᱟᱦᱟᱸ ᱥᱮ ᱢᱤᱥ ᱴᱤᱝᱜᱽᱨᱤᱭᱟᱹ ᱯᱨᱟᱭᱤᱡᱽ ᱢᱮᱱᱟᱜ ᱟᱠᱟᱫ ᱰᱨᱮᱥᱤᱝ ᱴᱮᱵᱩᱞ, ᱚᱱᱠᱟᱜᱮ ᱮᱱᱮᱡ ᱟᱹᱭᱩᱨ ᱥᱤᱨᱯᱟᱹ ᱢᱮᱱᱟᱜ ᱟᱠᱟᱫ ᱯᱷᱟᱥᱴ ᱥᱮᱠᱮᱱᱰ ᱰᱨᱮᱥᱤᱝ ᱴᱮᱵᱩᱞ, ᱪᱚᱨᱚᱠ ᱞᱩᱠ ᱥᱤᱨᱯᱟᱹ ᱢᱮᱱᱟᱜ ᱟᱠᱟᱫ ᱯᱷᱟᱥᱴ ᱥᱮᱠᱮᱱᱰ ᱫᱚ ᱰᱨᱮᱥᱤᱝ ᱴᱮᱵᱩᱞ, ᱚᱱᱠᱟᱜᱮ ᱥᱮᱨᱮᱧ ᱛᱮᱞᱟ ᱥᱤᱨᱯᱟᱹ ᱢᱮᱱᱟᱜ ᱟᱠᱟᱫᱼᱟ ᱮᱛᱚᱦᱚᱵ ᱯᱷᱮᱱ ᱱᱟᱦᱟᱜ ᱠᱤᱱ ᱧᱟᱢᱟ ᱛᱟᱵᱚᱱ ᱵᱟᱨ ᱦᱚᱲ, ᱫᱚᱥᱟᱨ ᱦᱚᱸ ᱯᱷᱮᱱ ᱱᱟᱦᱟᱜ ᱢᱮᱱᱟᱜ ᱟᱠᱟᱫ ᱛᱟᱵᱚᱱ ᱵᱟᱨ ᱦᱚᱲ ᱜᱮ ᱱᱟᱦᱟᱜ ᱠᱤᱱ ᱧᱟᱢᱟ᱾ ᱢᱟᱱᱮ ᱵᱟᱨᱭᱟ ᱢᱮᱱᱟᱜ ᱟᱠᱟᱫᱼᱟ, ᱯᱷᱟᱥᱴ ᱦᱚᱸ ᱵᱟᱨᱭᱟ ᱯᱷᱮᱱ ᱟᱨ ᱥᱮᱠᱮᱱᱰ ᱦᱚᱸ ᱵᱟᱨᱭᱟ ᱯᱷᱮᱱ ᱢᱮᱱᱟᱜ ᱟᱠᱟᱫᱼᱟ᱾ ᱟᱨ ᱢᱤᱥ ᱠᱩᱭᱤᱱ ᱱᱟᱦᱟᱜ ᱛᱟᱵᱚᱱ ᱚᱠᱚᱭ ᱦᱩᱭᱩᱜ ᱠᱟᱱᱟ, ᱚᱱᱟ ᱵᱟᱠᱷᱨᱟ ᱯᱨᱟᱭᱤᱡᱽ ᱠᱚᱦᱚᱸ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱡᱟᱦᱟᱸ ᱥᱮ ᱴᱤᱝᱜᱽᱨᱤᱭᱟᱹ ᱚᱸᱰᱮ ᱦᱚᱸ ᱥᱤᱨᱯᱟᱹ ᱥᱳᱲᱮ ᱡᱚᱢ ᱢᱮᱱᱟᱜ ᱟᱠᱟᱫᱼᱟ ᱟᱨ ᱚᱱᱮ ᱚᱱᱠᱟ ᱥᱤᱸᱜᱟᱹᱲ ᱞᱟᱜᱽᱲᱮ ᱮᱱᱮᱡ ᱛᱟᱵᱚᱱ ᱢᱮᱱᱟᱜ ᱟᱠᱟᱫᱼᱟ᱾ ᱟᱹᱰᱤ ᱱᱟᱯᱟᱭ ᱜᱮ ᱯᱨᱟᱭᱤᱡᱽ ᱠᱚᱫᱚ ᱱᱟᱦᱟᱜ ᱠᱚ ᱫᱚᱦᱚ ᱟᱠᱟᱫᱼᱟ᱾ ᱚᱱᱟ ᱯᱚᱨᱮᱧ ᱞᱟᱹᱭ ᱟᱯᱮ ᱠᱟᱱᱟ ᱡᱤᱭᱚᱱ ᱥᱟᱨᱱᱟ ᱨᱩᱥᱤᱠᱟ ᱠᱞᱟᱵᱽ ᱡᱤᱭᱟᱹᱲ ᱜᱤᱨᱟᱹᱭ ᱥᱤᱨᱯᱟᱹ ᱥᱳᱲᱮ ᱡᱚᱢ ᱢᱮᱱᱟᱜ ᱟᱠᱟᱫᱼᱟ᱾ ᱵᱷᱮᱱᱩ ᱫᱚ 8 ᱯᱳᱥᱴ ᱜᱤᱨᱟᱹᱭ, PS ᱛᱤᱨᱤᱝ, ᱟᱵᱚ ᱵᱷᱚᱸᱡᱽ ᱫᱤᱥᱚᱢ ᱳᱰᱤᱥᱟ ᱜᱮ ᱯᱟᱲᱟᱜ ᱠᱟᱱᱟ᱾ ᱛᱟᱹᱨᱤᱠᱷ ᱫᱚ 10 ᱛᱟᱹᱨᱤᱠᱷ, 10/4/2026, ᱥᱩᱠᱨᱚᱵᱟᱨ ᱦᱤᱞᱳᱜ ᱯᱟᱲᱟᱜ ᱠᱟᱱᱟ᱾ ᱥᱟᱶᱛᱮ ᱥᱟᱶᱛᱟᱨᱤ ᱞᱟᱜᱽᱲᱮ ᱮᱱᱮᱡ ᱦᱮᱯᱨᱟᱣ ᱢᱮᱱᱟᱜ ᱟᱠᱟᱫᱼᱟ 9ᱴᱟ PM ᱠᱷᱚᱱ᱾ ᱟᱨ ᱪᱮᱦᱨᱟ ᱞᱩᱠ ᱵᱟᱠᱷᱨᱟ ᱯᱨᱟᱭᱤᱡᱽ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ᱾ First, second, third, fourth, fifth, sixth, seventh, eighth, ninth, 10 dressing table ᱢᱮᱱᱟᱜ ᱟᱠᱟᱫᱼᱟ᱾ ᱚᱱᱠᱟᱜᱮ 11, 12 ᱠᱟᱸᱥᱟ ᱞᱚᱴᱟ ᱢᱮᱱᱟᱜ ᱟᱠᱟᱫᱼᱟ, 13, 14, 15 ᱥᱴᱤᱞ ᱜᱷᱟᱜᱽᱨᱟ ᱢᱮᱱᱟᱜ ᱟᱠᱟᱫᱼᱟ᱾ ᱟᱨ ᱥᱮᱨᱮᱧ ᱛᱮᱞᱟ ᱥᱤᱨᱯᱟᱹ ᱟᱹᱰᱤ ᱱᱟᱯᱟᱭ ᱜᱮ ᱱᱟᱜ ᱠᱚ ᱫᱚᱦᱚ ᱟᱠᱟᱫᱼᱟ᱾ ᱯᱷᱟᱥᱴ, ᱥᱮᱠᱮᱱᱰ ᱥᱚᱱᱟ ᱯᱷᱩᱞᱤ ᱵᱟᱨ ᱦᱚᱲ ᱠᱟᱛᱮ ᱱᱟᱜ ᱠᱤᱱ ᱧᱟᱢᱟ᱾ ᱟᱨ ᱛᱷᱟᱨᱰ ᱯᱨᱟᱭᱤᱡᱽ ᱫᱚ ᱡᱷᱟᱹᱞ ᱥᱟᱹᱲᱤ, ᱱᱚᱣᱟ ᱱᱟᱜ ᱵᱟᱨ ᱦᱚᱲ ᱠᱤᱱ ᱧᱟᱢᱟ᱾ ᱟᱨ ᱢᱤᱥ ᱜᱤᱨᱟᱹᱭ ᱥᱯᱮᱥᱟᱞ ᱟᱴᱨᱟᱠᱥᱚᱱ ᱛᱟᱵᱚᱱ ᱱᱟᱜ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ ᱡᱟᱦᱟᱸ ᱪᱮ ᱟᱸᱡᱚᱢ ᱟᱠᱟᱫ ᱜᱮᱭᱟ ᱱᱟᱜ ᱯᱮ ᱜᱤᱨᱟᱹᱭ ᱟᱨ ᱵᱟᱝ ᱱᱟᱜ ᱡᱤᱨᱟᱹᱭ ᱦᱚᱸ ᱱᱟᱜ ᱠᱚ ᱢᱮᱱᱮᱫ, ᱚᱸᱰᱮ ᱱᱚᱜᱼᱚ ᱱᱚᱝᱠᱟ ᱥᱤᱨᱯᱟᱹ ᱥᱳᱲᱮ ᱡᱚᱢ ᱢᱮᱱᱟᱜ ᱟᱠᱟᱫᱼᱟ᱾ ᱟᱨ ᱧᱤᱫᱟᱹ ᱟᱸᱜᱟ ᱵᱟᱠᱷᱨᱟ ᱥᱟᱶᱛᱟᱨᱤ ᱞᱟᱜᱽᱲᱮ ᱮᱱᱮᱡ ᱥᱮᱨᱮᱧ ᱢᱮᱱᱟᱜ ᱟᱠᱟᱫᱼᱟ᱾ ᱚᱱᱟ ᱵᱟᱠᱷᱨᱟ ᱯᱨᱟᱭᱤᱡᱽ ᱟᱹᱰᱤ ᱵᱟᱢᱯᱟᱨ ᱜᱮ ᱱᱟᱜ ᱠᱚ ᱫᱚᱦᱚ ᱟᱠᱟᱫᱼᱟ᱾ ᱟᱹᱰᱤ ᱱᱟᱯᱟᱭ ᱜᱮ ᱚᱸᱰᱮ ᱦᱚᱸ ᱱᱟᱜ ᱱᱚᱣᱟ ᱥᱤᱨᱯᱟᱹ ᱥᱳᱲᱮ ᱡᱚᱢ ᱦᱩᱭᱩᱜᱼᱟ, ᱥᱟᱶᱛᱮ ᱮᱱᱮᱡ ᱥᱮᱨᱮᱧ ᱠᱚ ᱱᱟᱜ ᱦᱩᱭᱩᱜᱼᱟ᱾ ᱱᱚᱜᱼᱚ ᱱᱚᱝᱠᱟ ᱞᱟᱹᱭᱟᱫ ᱵᱚᱱᱟᱹᱧ ᱡᱟᱦᱟᱸ ᱥᱮ ᱠᱤᱪᱷᱩ ᱜᱟᱱ ᱡᱟᱭᱜᱟ ᱨᱮ ᱱᱚᱜᱼᱚ ᱱᱚᱝᱠᱟ ᱥᱤᱨᱯᱟᱹ ᱥᱳᱲᱮ ᱡᱚᱢ ᱠᱚ ᱢᱮᱱᱟᱜ ᱟᱠᱟᱫ ᱛᱟᱵᱚᱱᱟ᱾ ᱟᱹᱰᱤ ᱱᱟᱯᱟᱭ ᱜᱮ ᱱᱟᱜ ᱧᱤᱫᱟᱹ ᱟᱸᱜᱟ ᱵᱟᱠᱷᱨᱟ ᱞᱟᱜᱽᱲᱮ ᱮᱱᱮᱡ ᱥᱮᱨᱮᱧ ᱠᱚ ᱱᱟᱜ ᱠᱚ ᱫᱚᱦᱚ ᱟᱠᱟᱫᱼᱟ᱾ ᱥᱟᱶᱛᱮ ᱡᱟᱦᱟᱸ ᱪᱮ ᱢᱟᱨᱟᱝ ᱢᱩᱰᱟᱹ ᱠᱟᱹᱴᱷᱤ ᱚᱸᱰᱮ ᱦᱚᱸ ᱱᱚᱜᱼᱚ ᱱᱚᱝᱠᱟ ᱵᱷᱩᱡᱽᱱᱤ ᱯᱟᱨᱟᱵᱽ ᱥᱟᱶᱛᱮ ᱱᱚᱜᱼᱚ ᱱᱚᱝᱠᱟ ᱞᱟᱜᱽᱲᱮ ᱮᱱᱮᱡ ᱥᱮᱨᱮᱧ ᱠᱚ ᱱᱟᱜ ᱛᱟᱦᱮᱱ ᱠᱟᱱᱟ ᱟᱨ ᱵᱟᱝᱠᱷᱟᱱ ᱡᱟᱛᱨᱟ ᱚᱯᱮᱨᱟ ᱠᱚᱦᱚᱸ ᱱᱟᱜ ᱛᱟᱦᱮᱱ ᱠᱟᱱᱟ᱾ ᱟᱹᱰᱤ ᱱᱟᱯᱟᱭ ᱜᱮ ᱚᱸᱰᱮ ᱦᱚᱸ ᱱᱚᱜᱼᱚ ᱱᱚᱝᱠᱟ ᱵᱟᱧᱪᱟᱣ ᱫᱚᱦᱚ ᱟᱠᱟᱫᱼᱟ ᱠᱚ, ᱡᱟᱦᱟᱸ ᱪᱮ ᱱᱚᱣᱟ ᱥᱟᱠᱟᱢ ᱵᱟᱹᱦᱩ ᱡᱟᱶᱟᱭ ᱵᱟᱯᱞᱟ, ᱡᱟᱦᱟᱸ ᱪᱮ ᱜᱤᱫᱽᱨᱟᱹ ᱡᱚᱦᱚᱜ ᱠᱚ ᱱᱟᱦᱟᱜ ᱵᱚᱱ ᱧᱮᱞ ᱵᱟᱲᱟ ᱟᱠᱟᱫ ᱜᱮᱭᱟ ᱟᱨ ᱵᱟᱝ ᱱᱟᱦᱟᱜ ᱵᱚ ᱮᱱᱮᱡ ᱵᱟᱲᱟ ᱟᱠᱟᱫ ᱜᱮᱭᱟ, ᱡᱟᱦᱟᱸ ᱪᱮ ᱱᱚᱣᱟ ᱥᱟᱠᱟᱢ ᱵᱟᱹᱦᱩ ᱡᱟᱶᱟᱭ ᱵᱟᱯᱞᱟ᱾ ᱟᱨ ᱟᱹᱰᱤ ᱱᱟᱯᱟᱭ ᱜᱮ ᱱᱚᱜᱼᱚ ᱱᱚᱝᱠᱟ ᱯᱨᱟᱭᱤᱡᱽ ᱠᱚ ᱱᱟᱜ ᱠᱚ ᱫᱚᱦᱚ ᱟᱠᱟᱫ ᱱᱚᱣᱟ ᱞᱟᱜᱽᱲᱮ ᱮᱱᱮᱡ ᱥᱮᱨᱮᱧ ᱵᱟᱠᱷᱨᱟ ᱦᱚᱸ᱾ ᱛᱚ ᱴᱷᱤᱠ ᱜᱮᱭᱟ, ᱱᱚᱜᱼᱚ ᱱᱚᱝᱠᱟᱱᱟᱜ ᱤᱧ ᱞᱟᱹᱭᱟᱫ ᱵᱚᱱᱟ ᱱᱚᱣᱟ ᱛᱮᱦᱮᱧᱟᱜ ᱵᱷᱤᱰᱤᱭᱳ᱾ ᱵᱷᱤᱰᱤᱭᱳ ᱠᱷᱚᱱᱟᱜ ᱯᱮ ᱠᱩᱥᱤᱭᱟᱫᱟ ᱠᱷᱟᱱ ᱞᱟᱭᱤᱠ, ᱥᱮᱭᱟᱨ ᱯᱮ, ᱪᱮᱱᱮᱞ ᱨᱮᱯᱮ ᱱᱟᱣᱟ ᱠᱷᱟᱱ ᱫᱚ ᱱᱤᱦᱟᱹᱛᱤ ᱟᱵᱚᱣᱟᱜ ᱪᱮᱱᱮᱞ ᱥᱟᱵᱥᱠᱨᱟᱭᱤᱵ ᱯᱮ, ᱪᱮᱫᱟᱜ ᱥᱮ ᱢᱟᱲᱟᱝ ᱥᱮᱫ ᱟᱨᱦᱚᱸ ᱱᱚᱝᱠᱟ ᱜᱮ ᱵᱷᱤᱰᱤᱭᱳ ᱦᱮᱡ ᱟᱠᱟ ᱜᱮ ᱛᱟᱦᱮᱱᱟ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾